ᱫᱤᱥᱚᱢ ᱜᱷᱩᱨᱱᱤ ᱵᱩᱨᱩ ᱪᱚᱴ ᱠᱷᱚᱱ ᱞᱟᱵᱷ ᱣᱟᱞᱟ ᱵᱟᱦᱟ ᱫᱩᱞᱟᱹᱲᱤᱧ ᱟᱹᱜᱩ ᱟᱠᱟᱫ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱩᱢᱤᱫ ᱢᱮᱱᱟᱜᱼᱟ ᱡᱚᱛᱚ ᱦᱚᱲ ᱯᱮ ᱴᱷᱤᱠ ᱴᱷᱟᱠ ᱜᱮ ᱛᱟᱵᱚᱱᱟ᱾ ᱫᱮᱞᱟ, ᱛᱤᱦᱤᱧᱟᱜ ᱱᱚᱣᱟ ᱵᱷᱤᱰᱤᱭᱳ ᱨᱮᱫᱚ ᱟᱵᱚ ᱵᱚᱱ ᱠᱟᱛᱷᱟᱭᱟ ᱵᱟᱨᱭᱟ ᱥᱟᱱᱛᱷᱟᱞᱤ ᱤᱭᱩᱴᱩᱵᱽ ᱪᱮᱱᱮᱞ ᱠᱮ ᱵᱟᱨᱮ ᱛᱮ, ᱡᱟᱦᱟᱸ ᱫᱚ ᱱᱤᱛᱚᱜ ᱟᱹᱰᱤ ᱴᱚᱯ ᱨᱮ ᱪᱟᱞᱟᱜ ᱠᱟᱱᱟ᱾ ᱢᱤᱫᱴᱮᱡ ᱪᱮᱱᱮᱞ ᱫᱚ ᱠᱟᱱᱟ ᱴᱩᱰᱩ ᱠᱨᱤᱭᱮᱥᱚᱱ ᱟᱨ ᱢᱤᱫᱴᱮᱡ ᱢᱮᱱᱟᱜᱼᱟ ᱨᱟᱢᱮᱥᱣᱚᱨ ᱯᱨᱚᱰᱟᱠᱥᱚᱱ᱾ ᱱᱤᱛᱚᱜ ᱫᱚᱵᱚᱱ ᱠᱟᱛᱷᱟᱭᱟ ᱠᱤ ᱱᱚᱣᱟ ᱵᱟᱱᱟᱨ ᱪᱮᱱᱮᱞ ᱨᱮᱭᱟᱜ ᱟᱨᱱᱤᱝ, ᱢᱚᱛᱞᱚᱵ ᱱᱚᱣᱟ ᱵᱟᱱᱟᱨ ᱪᱮᱱᱮᱞ ᱨᱮ ᱥᱟᱱᱟᱢ ᱠᱷᱚᱱ ᱡᱟᱫᱟ ᱯᱚᱭᱥᱟ ᱚᱠᱟᱴᱟᱜ ᱪᱮᱱᱮᱞ ᱨᱮ ᱠᱟᱹᱢᱤᱜ ᱠᱟᱱᱟ, ᱚᱱᱟ ᱵᱚᱱ ᱠᱟᱛᱷᱟᱭᱟ᱾ ᱟᱨ ᱱᱚᱣᱟ ᱨᱮ ᱚᱠᱟᱴᱟᱜ ᱵᱷᱤᱰᱤᱭᱳ ᱥᱟᱱᱟᱢ ᱠᱷᱚᱱ ᱡᱟᱫᱟ ᱨᱟᱱ ᱠᱟᱱᱟ, ᱢᱚᱛᱞᱚᱵ ᱪᱚᱞᱛᱤ ᱠᱟᱱᱟ, ᱟᱨ ᱚᱠᱟᱴᱟᱜ ᱵᱷᱤᱰᱤᱭᱳ ᱥᱟᱱᱟᱢ ᱠᱷᱚᱱ ᱡᱟᱫᱟ ᱠᱚ ᱧᱮᱞ ᱟᱠᱟᱫᱼᱟ᱾ ᱡᱮᱭᱥᱮ ᱠᱤ ᱴᱩᱰᱩ ᱠᱨᱤᱭᱮᱥᱚᱱ ᱨᱮ ᱭᱟ ᱨᱟᱢᱮᱥᱣᱚᱨ ᱯᱨᱚᱰᱟᱠᱥᱚᱱ ᱨᱮ ᱢᱤᱫ ᱵᱟᱨᱭᱟ ᱵᱷᱤᱰᱤᱭᱳ ᱚᱱᱠᱟ ᱢᱮᱱᱟᱜᱼᱟ ᱠᱤ 14-15 ᱢᱤᱞᱤᱭᱚᱱ ᱪᱟᱞᱟᱣ ᱠᱟᱱᱟ᱾ ᱛᱚ ᱧᱮᱞᱟᱵᱚᱱ ᱚᱠᱟᱴᱟᱜ ᱪᱮᱱᱮᱞ ᱨᱮᱭᱟᱜ ᱥᱟᱱᱟᱢ ᱠᱷᱚᱱ ᱡᱟᱫᱟ ᱵᱷᱤᱭᱩᱡᱽ ᱪᱟᱞᱟᱣ ᱠᱟᱱᱟ ᱟᱨ ᱚᱠᱟᱴᱟᱜ ᱪᱮᱱᱮᱞ ᱨᱮ ᱥᱟᱱᱟᱢ ᱠᱷᱚᱱ ᱡᱟᱫᱟ ᱟᱨᱱᱤᱝ ᱦᱩᱭᱩᱜ ᱠᱟᱱᱟ᱾ ᱛᱚ ᱫᱮᱞᱟ ᱵᱚᱱ ᱠᱟᱛᱷᱟᱭᱟ, ᱟᱨ ᱚᱱᱟ ᱞᱟᱹᱜᱤᱫ ᱫᱚᱧ ᱤᱫᱤ ᱯᱮᱭᱟ ᱢᱤᱫᱴᱮᱡ ᱣᱮᱵᱥᱟᱭᱤᱴ ᱨᱮ᱾ ᱛᱚ ᱜᱟᱛᱮ ᱠᱚ, ᱱᱤᱛᱚᱜ ᱫᱚ ᱤᱭᱩᱴᱩᱵᱽ ᱪᱮᱱᱮᱞ ᱤᱧ ᱳᱯᱮᱱ ᱠᱟᱜᱼᱟ ᱟᱨ ᱱᱚᱰᱮ ᱡᱮᱭᱥᱮ ᱠᱤ ᱤᱧ ᱥᱟᱨᱪᱟ ᱴᱩᱰᱩ ᱠᱨᱤᱭᱮᱥᱚᱱ ᱥᱟᱱᱛᱷᱟᱞᱤ ᱵᱷᱤᱰᱤᱭᱳ᱾ ᱛᱚ ᱱᱚᱜᱼᱚᱭ ᱦᱮᱡ ᱮᱱᱟ ᱴᱩᱰᱩ ᱠᱨᱤᱭᱮᱥᱚᱱ, ᱟᱨ ᱱᱚᱣᱟ ᱨᱮ ᱴᱳᱴᱟᱞ ᱥᱟᱵᱥᱠᱨᱟᱭᱵᱟᱨ ᱡᱚ ᱢᱮᱱᱟᱜ ᱠᱚᱣᱟ 2,80,000 ᱥᱟᱵᱥᱠᱨᱟᱭᱵᱟᱨ ᱢᱮᱱᱟᱜ ᱠᱚᱣᱟ᱾ ᱴᱳᱴᱟᱞ ᱵᱷᱤᱰᱤᱭᱳ ᱱᱤᱛ ᱦᱟᱹᱨᱤᱡ ᱠᱚ ᱟᱯᱞᱳᱰ ᱠᱟᱜᱼᱟ, ᱚᱱᱟ ᱫᱚ ᱢᱮᱱᱟᱜᱼᱟ 61 ᱵᱷᱤᱰᱤᱭᱳ ᱠᱚ ᱟᱯᱞᱳᱰ ᱠᱟᱜᱼᱟ᱾ ᱞᱟᱥᱴ ᱱᱚᱣᱟ ᱨᱤᱥᱮᱱᱴ ᱵᱷᱤᱰᱤᱭᱳ ᱵᱚᱱ ᱧᱮᱞᱟ, ᱛᱚ ᱱᱚᱣᱟ ᱫᱚ ᱠᱟᱱᱟ ᱳ ᱯᱤᱭᱟ ᱳ ᱫᱩᱞᱟᱹᱲ, ᱯᱨᱮᱢ ᱫᱟ ᱟᱨ ᱚᱧᱡᱚᱞᱤ, ᱱᱚᱣᱟ ᱨᱮ ᱮᱠᱴᱟᱨᱥ ᱟᱨ ᱮᱠᱴᱨᱮᱥ ᱢᱮᱱᱟᱜ ᱠᱤᱱᱟ᱾ ᱛᱚ ᱱᱚᱣᱟ ᱨᱮᱫᱚ 2 ᱢᱟᱱᱛᱷ ᱦᱩᱭ ᱪᱩᱠᱟᱹᱣ ᱠᱟᱱᱟ ᱱᱚᱣᱟ ᱟᱯᱞᱳᱰ ᱠᱟᱛᱮ, ᱟᱨ ᱱᱚᱣᱟ ᱨᱮ 6 ᱢᱤᱞᱤᱭᱚᱱ ᱵᱷᱤᱭᱩᱡᱽ ᱠᱚ ᱦᱮᱡ ᱪᱩᱠᱟᱹᱣ ᱠᱟᱱᱟ, 6 ᱢᱤᱞᱤᱭᱚᱱ ᱵᱷᱤᱭᱩᱡᱽ ᱢᱮᱱᱟᱜ ᱠᱚᱣᱟ᱾ ᱱᱤᱛᱚᱜ ᱫᱚᱵᱚᱱ ᱧᱮᱞᱟ ᱫᱚᱥᱟᱨ ᱪᱮᱱᱮᱞ, ᱡᱟᱦᱟᱸ ᱫᱚ ᱠᱟᱱᱟ ᱨᱟᱢᱮᱥᱣᱚᱨ ᱯᱨᱚᱰᱟᱠᱥᱚᱱ᱾ ᱨᱟᱢᱮᱥᱣᱚᱨ ᱯᱨᱚᱰᱟᱠᱥᱚᱱ, ᱱᱚᱜᱼᱚᱭ ᱧᱮᱞ ᱯᱮ, ᱛᱚ ᱥᱟᱨᱪ ᱦᱩᱭᱱᱟ᱾ ᱟᱨ ᱨᱟᱢᱮᱥᱣᱚᱨ ᱯᱨᱚᱰᱟᱠᱥᱚᱱ ᱡᱟᱦᱟᱸ ᱪᱮᱱᱮᱞ ᱠᱟᱱᱟ, ᱚᱱᱟ ᱪᱮᱱᱮᱞ ᱨᱮᱫᱚ ᱥᱟᱵᱥᱠᱨᱟᱭᱵᱟᱨ ᱛᱤᱱᱟᱹᱜ ᱢᱮᱱᱟᱜ ᱠᱚᱣᱟ? ᱴᱳᱴᱟᱞ ᱥᱟᱵᱥᱠᱨᱟᱭᱵᱟᱨ ᱢᱮᱱᱟᱜ ᱠᱚᱣᱟ 1,45,000᱾ ᱟᱨ ᱱᱚᱣᱟ ᱨᱮ ᱴᱳᱴᱟᱞ ᱵᱷᱤᱰᱤᱭᱳ ᱛᱤᱱᱟᱹᱜ ᱠᱚ ᱰᱟᱞᱟᱣ ᱠᱟᱜᱼᱟ, ᱚᱱᱟ ᱵᱚᱱ ᱧᱮᱞᱟ᱾ ᱛᱚ ᱴᱳᱴᱟᱞ ᱵᱷᱤᱰᱤᱭᱳ 22 ᱴᱤ ᱵᱷᱤᱰᱤᱭᱳ ᱠᱚ ᱰᱟᱞᱟᱣ ᱠᱟᱜᱼᱟ, 22 ᱴᱤ ᱵᱷᱤᱰᱤᱭᱳ ᱠᱚ ᱰᱟᱞᱟᱣ ᱠᱟᱜᱼᱟ᱾ ᱟᱨ ᱱᱚᱣᱟ ᱨᱮᱭᱟᱜ ᱡᱚ ᱨᱤᱥᱮᱱᱴ ᱵᱷᱤᱰᱤᱭᱳ ᱠᱟᱱᱟ, ᱚᱱᱟ ᱫᱚ ᱠᱟᱱᱟ ᱢᱤᱛ ᱢᱚᱱ, ᱵᱟᱝ? ᱛᱚ ᱢᱤᱛ ᱢᱚᱱ, ᱟᱨ ᱱᱚᱣᱟ ᱫᱚ 3 ᱢᱟᱹᱦᱱᱟᱹ ᱞᱟᱦᱟ ᱨᱮᱠᱚ ᱰᱟᱞᱟᱣ ᱠᱟᱜᱼᱟ, ᱡᱟᱦᱟᱸ ᱨᱮ 3.5 ᱢᱤᱞᱤᱭᱚᱱ ᱵᱷᱤᱭᱩᱡᱽ ᱠᱚ ᱦᱮᱡ ᱟᱠᱟᱱᱟ᱾ ᱱᱤᱛᱚᱜ ᱫᱚᱵᱚᱱ ᱪᱟᱞᱟᱜᱼᱟ ᱟᱨᱱᱤᱝ ᱵᱚᱱ ᱧᱮᱞᱟ ᱠᱤ ᱵᱟᱱᱟᱨ ᱪᱮᱱᱮᱞ ᱨᱮ ᱚᱠᱟᱴᱟᱜ ᱡᱟᱫᱟ ᱠᱤᱱ ᱟᱨᱱᱤᱝ ᱫᱟ᱾ ᱛᱚ ᱜᱟᱛᱮ ᱠᱚ, ᱱᱚᱣᱟ ᱫᱚ ᱥᱳᱥᱟᱞ ᱵᱞᱮᱰ, ᱱᱚᱣᱟ ᱫᱚ ᱣᱮᱵᱥᱟᱭᱤᱴ ᱠᱟᱱᱟ, ᱚᱱᱟ ᱨᱤᱧ ᱳᱯᱮᱱ ᱪᱩᱠᱟᱹᱣ ᱠᱟᱜᱼᱟ ᱱᱚᱣᱟ ᱪᱮᱱᱮᱞ᱾ ᱟᱨ ᱱᱚᱣᱟ ᱪᱮᱱᱮᱞ ᱫᱚ ᱠᱟᱱᱟ ᱨᱟᱢᱮᱥᱣᱚᱨ ᱯᱨᱚᱰᱟᱠᱥᱚᱱ, ᱡᱟᱦᱟᱸ ᱨᱮ ᱟᱵᱚ ᱵᱚᱱ ᱵᱟᱲᱟᱭᱟ ᱠᱤ ᱛᱤᱱᱟᱹᱜ ᱵᱷᱤᱰᱤᱭᱳ ᱟᱯᱞᱳᱰ ᱠᱟᱱᱟ, ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱭᱟ ᱛᱚ ᱱᱚᱣᱟ ᱨᱮᱭᱟᱜ ᱜᱨᱮᱰ ᱚᱠᱟᱴᱟᱜ ᱠᱚ ᱮᱢ ᱠᱟᱣᱟᱜ ᱠᱚᱣᱟ, ᱡᱚᱛᱚ ᱵᱚᱱ ᱵᱟᱲᱟᱭᱟ ᱱᱚᱣᱟ᱾ ᱟᱨ ᱱᱚᱣᱟ ᱪᱮᱱᱮᱞ ᱛᱤᱥᱚᱜ ᱠᱨᱤᱭᱮᱴ ᱞᱮᱱᱟ, ᱡᱚᱛᱚ ᱵᱚᱱ ᱵᱟᱲᱟᱭᱟ ᱱᱚᱣᱟ ᱣᱮᱵᱥᱟᱭᱤᱴ ᱠᱮ ᱢᱟᱫᱷᱭᱚᱢ ᱛᱮ᱾ ᱛᱚ ᱫᱮᱞᱟ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱨᱮ ᱴᱳᱴᱟᱞ ᱡᱟᱦᱟᱸ ᱵᱷᱤᱰᱤᱭᱳ ᱟᱯᱞᱳᱰ ᱠᱟᱱᱟ, ᱚᱱᱟ ᱫᱚ 22 ᱵᱷᱤᱰᱤᱭᱳ ᱠᱚ ᱟᱯᱞᱳᱰ ᱠᱟᱜᱼᱟ᱾ ᱥᱟᱵᱥᱠᱨᱟᱭᱵᱟᱨ ᱢᱮᱱᱟᱜ ᱠᱚᱣᱟ 1,45,000, ᱟᱨ ᱱᱚᱰᱮ ᱵᱷᱤᱭᱩᱡᱽ, ᱵᱷᱤᱰᱤᱭᱳ ᱵᱷᱤᱭᱩᱡᱽ ᱠᱚ ᱮᱢ ᱠᱟᱜ ᱠᱚᱣᱟ, ᱛᱚ ᱱᱚᱣᱟ ᱯᱮ ᱧᱮᱞ ᱫᱟᱲᱮᱭᱟᱜᱼᱟ᱾ ᱟᱨ ᱠᱟᱱᱴᱨᱤ ᱫᱚ ᱤᱱᱰᱤᱭᱟ ᱠᱟᱱᱟ, ᱟᱨ ᱪᱮᱱᱮᱞ ᱨᱮᱭᱟᱜ ᱴᱟᱭᱤᱯ ᱡᱟᱦᱟᱸ ᱠᱚ ᱪᱩᱱᱟᱹᱣ ᱠᱟᱜᱼᱟ, ᱚᱱᱟ ᱫᱚ ᱠᱟᱱᱟ ᱢᱤᱭᱩᱡᱤᱠ᱾ ᱱᱚᱣᱟ ᱪᱮᱱᱮᱞ ᱠᱚ ᱵᱮᱱᱟᱣ ᱞᱮᱫᱟ 18 ᱯᱷᱮᱵᱽᱨᱩᱣᱟᱨᱤ 2019 ᱨᱮ᱾ ᱱᱤᱛᱚᱜ ᱫᱚᱵᱚᱱ ᱵᱟᱲᱟᱭᱟ ᱠᱤ ᱱᱚᱣᱟ ᱪᱮᱱᱮᱞ ᱨᱮ ᱨᱮᱝᱠ ᱪᱮᱫ ᱠᱚ ᱮᱢ ᱠᱟᱣᱟᱫ ᱠᱚᱣᱟ᱾ ᱛᱚ ᱥᱳᱥᱟᱞ ᱵᱞᱮᱰ ᱛᱚᱨᱚᱯ ᱠᱷᱚᱱ ᱱᱚᱣᱟ ᱨᱮᱝᱠ ᱡᱚ ᱠᱚ ᱮᱢ ᱠᱟᱣᱟᱫ ᱠᱚᱣᱟ, B grade ᱠᱚ ᱮᱢ ᱠᱟᱣᱟᱫ ᱠᱚᱣᱟ᱾ ᱥᱳᱥᱟᱞ ᱵᱞᱮᱰ ᱨᱮᱝᱠ ᱱᱚᱣᱟ ᱵᱷᱤᱰᱤᱭᱳ ᱭᱟ ᱱᱚᱣᱟ ᱪᱮᱱᱮᱞ ᱨᱮᱭᱟᱜ ᱡᱚ ᱨᱮᱝᱠ ᱢᱮᱱᱟᱜᱼᱟ 67,317, ᱟᱨ ᱥᱟᱵᱥᱠᱨᱟᱭᱵᱟᱨ ᱨᱮᱝᱠ ᱠᱚ ᱮᱢ ᱠᱟᱣᱟᱫ ᱠᱚᱣᱟ 1,57,187᱾ ᱟᱨ ᱵᱷᱤᱰᱤᱭᱳ ᱨᱮᱝᱠ ᱫᱚ ᱠᱟᱱᱟ, ᱵᱷᱤᱰᱤᱭᱳ ᱵᱷᱤᱭᱩᱡᱽ ᱨᱮᱝᱠ ᱠᱟᱱᱟ 87,618, ᱟᱨ ᱠᱟᱱᱴᱨᱤ ᱨᱮᱝᱠ ᱠᱚ ᱮᱢ ᱠᱟᱣᱟᱫ ᱠᱚᱣᱟ 21,065, ᱟᱨ ᱢᱤᱭᱩᱡᱤᱠ ᱨᱮᱝᱠ ᱫᱚ ᱢᱮᱱᱟᱜᱼᱟ 22,690᱾ ᱛᱚ ᱡᱚᱛᱚ ᱵᱚᱱ ᱵᱟᱲᱟᱭ ᱠᱮᱫᱟ᱾ ᱟᱨ ᱱᱤᱛᱚᱜ ᱵᱚᱱ ᱵᱟᱲᱟᱭᱟ ᱠᱤ ᱱᱚᱣᱟ ᱪᱮᱱᱮᱞ ᱨᱮ ᱟᱨᱱᱤᱝ ᱛᱤᱱᱟᱹᱜ ᱦᱩᱭᱩᱜ ᱠᱟᱱᱟ ᱢᱤᱫ ᱢᱟᱹᱦᱱᱟᱹ ᱨᱮ᱾ ᱛᱚ ᱢᱤᱫ ᱢᱟᱹᱦᱱᱟᱹ ᱨᱮ ᱱᱚᱣᱟ ᱨᱮ ᱟᱨᱱᱤᱝ ᱦᱩᱭᱩᱜ ᱠᱟᱱᱟ 957 ᱰᱚᱞᱟᱨ᱾ ᱠᱚᱢ ᱥᱮ ᱠᱚᱢ 957 ᱰᱚᱞᱟᱨ ᱠᱷᱚᱱ ᱞᱮ ᱠᱟᱛᱮ 15.3K dollar ᱦᱟᱹᱵᱤᱡ ᱠᱟᱢᱟᱭ ᱦᱩᱭᱩᱜ ᱠᱟᱱᱟ ᱱᱚᱣᱟ ᱪᱮᱱᱮᱞ ᱠᱷᱚᱱ᱾ ᱛᱚ ᱥᱟᱱᱟᱢ ᱠᱷᱚᱱ ᱞᱟᱦᱟ ᱨᱮᱫᱚ ᱱᱚᱣᱟ ᱵᱤᱪ ᱨᱮ ᱠᱟᱢᱟᱭ ᱦᱩᱭᱩᱜ ᱠᱟᱱᱟ, ᱞᱮᱠᱤᱱ ᱠᱚᱢ ᱥᱮ ᱠᱚᱢ ᱱᱚᱣᱟ ᱪᱮᱱᱮᱞ ᱛᱤᱱᱟᱹᱜ ᱮ ᱠᱟᱹᱢᱤᱭᱮᱫᱟ ᱢᱤᱫ ᱢᱟᱹᱦᱱᱟᱹ ᱨᱮ, ᱱᱚᱣᱟ ᱵᱚᱱ ᱵᱟᱲᱟᱭᱟ᱾ ᱛᱚ ᱢᱤᱫ ᱢᱟᱹᱦᱱᱟᱹ ᱨᱮ ᱟᱜᱟᱨ ᱱᱚᱰᱮ 957 ᱢᱮᱱᱟᱜᱼᱟ, ᱛᱚ 1 ᱰᱚᱞᱟᱨ ᱨᱮ ᱦᱩᱭᱩᱜ ᱠᱟᱱᱟ 70 ᱨᱩᱯᱤᱭᱟ᱾ ᱛᱚ 70 ᱛᱮ ᱜᱩᱱᱟ ᱠᱟᱛᱮ ᱵᱚᱱ ᱧᱮᱞ ᱠᱷᱟᱡ ᱟᱵᱚᱣᱟᱜ ᱡᱚ ᱮᱱᱥᱟᱨ ᱦᱩᱭᱩᱜ ᱠᱟᱱᱟ, ᱛᱚ 100 ᱰᱚᱞᱟᱨ ᱵᱟᱨᱟᱵᱚᱨ ᱦᱩᱭᱩᱜ ᱠᱟᱱᱟ 7000᱾ ᱛᱚ ᱱᱚᱰᱮ 900 ᱰᱚᱞᱟᱨ ᱢᱮᱱᱟᱜᱼᱟ᱾ ᱛᱚ 900 ᱰᱚᱞᱟᱨ ᱛᱚ ᱟᱯᱮ ᱜᱩᱱᱟ ᱠᱟᱛᱮ ᱯᱮ ᱧᱮᱞ ᱫᱟᱲᱮᱭᱟᱜᱼᱟ, ᱢᱚᱛᱞᱚᱵ ᱴᱳᱴᱟᱞ 70,000 ᱠᱮ ᱟᱥᱯᱟᱥ ᱱᱚᱣᱟ ᱪᱮᱱᱮᱞ ᱨᱮᱱᱟᱜ ᱠᱟᱢᱟᱭ ᱦᱩᱭᱩᱜ ᱠᱟᱱᱟ ᱢᱤᱫ ᱢᱟᱹᱦᱱᱟᱹ ᱨᱮ᱾ ᱚᱱᱟ ᱦᱚᱸ ᱢᱤᱱᱤᱢᱟᱢ ᱤᱧ ᱢᱮᱱᱫᱟ, ᱠᱚᱢ ᱥᱮ ᱠᱚᱢ᱾ ᱟᱨ ᱡᱟᱫᱟ ᱱᱚᱰᱮ 15.3K dollar ᱦᱩᱭᱩᱜ ᱠᱟᱱᱟ, ᱡᱟᱦᱟᱸ ᱫᱚ ᱜᱩᱱᱟ ᱠᱟᱛᱮ ᱟᱯᱮ ᱯᱮ ᱯᱷᱟᱭᱤᱱᱰ ᱟᱣᱩᱴ ᱛᱟᱵᱚᱱᱟ, ᱩᱰᱩᱠ ᱛᱟᱵᱚᱱᱟ ᱯᱮ᱾ ᱟᱨ ᱱᱚᱣᱟ ᱨᱮᱭᱟᱜ ᱤᱭᱟᱨᱞᱤ ᱤᱱᱠᱟᱢ, ᱢᱚᱛᱞᱚᱵ ᱢᱤᱫ ᱥᱟᱞ ᱨᱮ ᱱᱚᱣᱟ ᱪᱮᱱᱮᱞ ᱛᱤᱱᱟᱹᱜ ᱮ ᱠᱟᱹᱢᱤᱭᱮᱫᱟ, ᱛᱚ ᱚᱱᱟ ᱵᱚᱱ ᱧᱮᱞᱟ᱾ ᱟᱨ ᱚᱱᱟ ᱫᱚ ᱠᱟᱱᱟ 11.5K dollar ᱠᱚᱢ ᱥᱮ ᱠᱚᱢ ᱱᱚᱣᱟ ᱪᱮᱱᱮᱞ ᱨᱮᱱᱟᱜ ᱠᱟᱢᱟᱭ ᱦᱩᱭᱩᱜᱼᱟ ᱢᱤᱫ ᱥᱟᱞ ᱨᱮ᱾ ᱛᱚ ᱱᱚᱣᱟ ᱫᱚ ᱛᱟᱦᱮᱸ ᱠᱟᱱᱟ ᱚᱠᱟᱴᱟᱜ ᱪᱮᱱᱮᱞ ᱠᱟᱱᱟ? ᱱᱚᱣᱟ ᱫᱚ ᱨᱟᱢᱮᱥᱣᱚᱨ ᱯᱨᱚᱰᱟᱠᱥᱚᱱ ᱨᱮᱭᱟᱜ ᱴᱳᱴᱟᱞ ᱪᱤᱡᱽ ᱵᱚᱱ ᱵᱟᱲᱟᱭ ᱪᱩᱠᱟᱹᱣ ᱠᱮᱫᱟ᱾ ᱱᱤᱛᱚᱜ ᱫᱚᱵᱚᱱ ᱵᱟᱲᱟᱭᱟ ᱴᱩᱰᱩ ᱠᱨᱤᱭᱮᱥᱚᱱ, ᱡᱟᱦᱟᱸ ᱫᱚ ᱱᱤᱛᱚᱜ ᱥᱟᱱᱛᱷᱟᱞᱤ ᱮᱞᱵᱟᱢ ᱡᱟᱜᱟᱛ ᱨᱮ ᱥᱟᱱᱟᱢ ᱠᱷᱚᱱ ᱢᱟᱲᱟᱝ ᱪᱮᱱᱮᱞ ᱠᱟᱱᱟ᱾ ᱟᱨ ᱱᱚᱣᱟ ᱵᱟᱲᱟᱭ ᱦᱚᱸ ᱡᱟᱹᱨᱩᱨᱤ ᱠᱟᱱ ᱛᱟᱵᱚᱱᱟ ᱠᱤ ᱚᱱᱟ ᱪᱮᱱᱮᱞ ᱢᱤᱫ ᱢᱟᱹᱦᱱᱟᱹ ᱨᱮ ᱛᱤᱱᱟᱹᱜ ᱯᱚᱭᱥᱟᱭ ᱟᱨᱱᱤᱝ ᱫᱟ ᱭᱟ ᱥᱟᱞ ᱨᱮ ᱛᱤᱱᱟᱹᱜ ᱯᱚᱭᱥᱟᱭ ᱟᱨᱱᱤᱝ ᱫᱟ᱾ ᱛᱚ ᱫᱮᱞᱟ ᱵᱚᱱ ᱧᱮᱞᱟ ᱚᱱᱟ ᱪᱮᱱᱮᱞ᱾ ᱛᱚ ᱜᱟᱛᱮ ᱠᱚ, ᱴᱩᱰᱩ ᱠᱨᱤᱭᱮᱥᱚᱱ ᱱᱚᱰᱮᱧ ᱳᱯᱮᱱ ᱟᱠᱟᱫ ᱛᱟᱵᱚᱱᱟ ᱦᱟᱸᱜ, ᱟᱨ ᱥᱟᱭᱟᱫ ᱦᱤᱡᱩᱜ ᱠᱟᱱᱟ ᱥᱮ ᱵᱟᱝ? ᱦᱮᱸ, ᱦᱮᱡ ᱮᱱᱟ ᱴᱩᱰᱩ ᱠᱨᱤᱭᱮᱥᱚᱱ᱾ ᱛᱚ ᱦᱮᱡ ᱠᱟᱛᱮ ᱱᱚᱰᱮ ᱪᱮᱱᱮᱞ ᱵᱚᱱ ᱥᱤᱞᱮᱠᱴᱟ᱾ ᱛᱚ ᱪᱮᱱᱮᱞ ᱫᱚ ᱴᱩᱰᱩ ᱠᱨᱤᱭᱮᱥᱚᱱ ᱥᱤᱞᱮᱠᱴ ᱠᱟᱜ ᱛᱟᱵᱚᱱᱟ ᱦᱟᱸᱜ᱾ ᱛᱚ ᱱᱤᱛᱚᱜ ᱱᱚᱣᱟ ᱠᱷᱩᱞᱟᱹᱣ ᱪᱩᱠᱟᱹᱣ ᱠᱟᱱᱟ ᱴᱩᱰᱩ ᱠᱨᱤᱭᱮᱥᱚᱱ ᱤᱭᱩᱴᱩᱵᱽ ᱪᱮᱱᱮᱞ, ᱟᱨ ᱱᱚᱣᱟ ᱪᱮᱱᱮᱞ ᱨᱮ ᱴᱳᱴᱟᱞ ᱵᱷᱤᱰᱤᱭᱳ ᱡᱟᱦᱟᱸ ᱟᱯᱞᱳᱰ ᱠᱟᱱᱟ, 61ᱴᱤ ᱵᱷᱤᱰᱤᱭᱳ ᱱᱤᱛ ᱦᱟᱹᱨᱤᱡ ᱟᱯᱞᱳᱰ ᱠᱟᱱᱟ᱾ ᱟᱨ ᱱᱚᱣᱟ ᱨᱮ ᱥᱟᱵᱥᱠᱨᱟᱭᱵᱟᱨ ᱡᱟᱦᱟᱸ ᱛᱤᱱᱟᱹᱜ ᱢᱮᱱᱟᱜ ᱠᱚᱣᱟ ᱚᱱᱟ ᱵᱚᱱ ᱵᱟᱲᱟᱭᱟ, ᱛᱚ 2,80,000 ᱥᱟᱵᱥᱠᱨᱟᱭᱵᱟᱨ ᱢᱮᱱᱟᱜ ᱠᱚᱣᱟ᱾ ᱟᱨ ᱱᱚᱰᱮ ᱫᱚ ᱵᱷᱤᱰᱤᱭᱳ ᱵᱷᱤᱭᱩᱡᱽ ᱢᱮᱱᱟᱜ ᱠᱚᱣᱟ, ᱡᱟᱦᱟᱸ ᱫᱚ ᱱᱚᱰᱮ ᱴᱳᱴᱟᱞ ᱱᱟᱢᱵᱟᱨ ᱠᱚ ᱮᱢ ᱠᱟᱫᱟ, ᱟᱯᱮ ᱯᱮ ᱧᱮᱞ ᱫᱟᱲᱮᱭᱟᱜᱼᱟ᱾ ᱠᱟᱱᱴᱨᱤ ᱤᱱᱰᱤᱭᱟ ᱠᱚ ᱥᱤᱞᱮᱠᱴ ᱠᱟᱜᱼᱟ᱾ ᱱᱚᱣᱟ ᱪᱮᱱᱮᱞ ᱨᱮᱭᱟᱜ ᱴᱟᱭᱤᱯ ᱦᱚᱸ ᱢᱤᱭᱩᱡᱤᱠ ᱠᱟᱱ ᱜᱮᱭᱟ, ᱡᱟᱦᱟᱸ ᱨᱟᱢᱮᱥᱣᱚᱨ ᱯᱨᱚᱰᱟᱠᱥᱚᱱ ᱨᱮᱭᱟᱜ ᱪᱮᱱᱮᱞ ᱨᱮᱭᱟᱜ ᱴᱟᱭᱤᱯ ᱦᱚᱸ ᱢᱤᱭᱩᱡᱤᱠ ᱠᱟᱱ ᱜᱮᱭᱟ᱾ ᱢᱚᱛᱞᱚᱵ ᱛᱤᱱᱟᱹᱜ ᱱᱚᱝᱠᱟ ᱢᱤᱭᱩᱡᱤᱠ ᱮᱞᱵᱟᱢ ᱠᱚ ᱟᱯᱞᱳᱰ ᱫᱟ, ᱜᱟᱱᱟ ᱠᱚ ᱟᱯᱞᱳᱰ ᱫᱟ, ᱚᱱᱟ ᱫᱚ ᱢᱤᱭᱩᱡᱤᱠ ᱴᱟᱭᱤᱯ ᱨᱮᱜᱮ ᱦᱤᱡᱩᱜ ᱠᱟᱱᱟ᱾ ᱱᱤᱛᱚᱜ ᱫᱚᱵᱚᱱ ᱧᱮᱞᱟ ᱱᱚᱣᱟ ᱨᱮ ᱴᱳᱴᱟᱞ ᱪᱮᱱᱮᱞ ᱛᱤᱥ ᱠᱨᱤᱭᱮᱴ ᱠᱟᱱᱟ, ᱤᱭᱩᱡᱟᱨ ᱛᱤᱥᱮ ᱠᱨᱤᱭᱮᱴ ᱠᱟᱜᱼᱟ, ᱢᱚᱛᱞᱚᱵ ᱱᱚᱣᱟ ᱨᱮᱱ ᱠᱨᱤᱭᱮᱴᱟᱨ ᱡᱟᱦᱟᱸᱭ ᱠᱟᱱᱟ ᱩᱱᱤ ᱛᱤᱥᱮ ᱵᱮᱱᱟᱣ ᱠᱟᱜᱼᱟ ᱱᱚᱣᱟ ᱪᱮᱱᱮᱞ᱾ ᱛᱚ 21 ᱡᱟᱱᱩᱣᱟᱨᱤ 2011 ᱨᱮ ᱱᱚᱣᱟ ᱪᱮᱱᱮᱞ ᱴᱳᱴᱟᱞ ᱵᱮᱱᱟᱣ ᱠᱟᱱᱟ᱾ ᱟᱵ ᱱᱚᱣᱟ ᱥᱳᱥᱟᱞ ᱵᱞᱮᱰ ᱛᱚᱨᱚᱯ ᱥᱮᱫ ᱠᱷᱚᱱ ᱱᱚᱣᱟ ᱨᱮᱝᱠ ᱪᱮᱫ ᱨᱮᱝᱠ ᱠᱚ ᱮᱢ ᱠᱟᱣᱟᱜ ᱠᱚ ᱱᱚᱣᱟ ᱪᱮᱱᱮᱞ ᱨᱮᱭᱟᱜ, ᱛᱚ ᱱᱚᱣᱟ ᱪᱮᱱᱮᱞ ᱨᱮᱭᱟᱜ ᱨᱮᱝᱠ ᱫᱚ ᱠᱟᱱᱟ B+᱾ ᱱᱚᱣᱟ ᱪᱮᱱᱮᱞ ᱨᱮᱭᱟᱜ ᱨᱮᱝᱠ ᱠᱟᱱᱟ B+᱾ ᱟᱨ ᱴᱳᱴᱟᱞ ᱱᱚᱣᱟ ᱥᱳᱥᱟᱞ ᱵᱞᱮᱰ ᱨᱮᱝᱠ ᱱᱚᱣᱟ ᱪᱮᱱᱮᱞ ᱨᱮᱭᱟᱜ ᱛᱤᱱᱟᱹᱜ ᱠᱟᱱᱟ, ᱛᱚ ᱚᱱᱟ ᱵᱚᱱ ᱧᱮᱞᱟ᱾ 23,276 ᱱᱚᱣᱟ ᱥᱳᱥᱟᱞ ᱵᱞᱮᱰ ᱨᱮᱝᱠ ᱠᱟᱱᱟ᱾ ᱥᱟᱵᱥᱠᱨᱟᱭᱵᱟᱨ ᱨᱮᱝᱠ ᱱᱚᱣᱟ ᱪᱮᱱᱮᱞ ᱨᱮᱭᱟᱜ ᱢᱮᱱᱟᱜᱼᱟ 85,649᱾ ᱟᱨ ᱵᱷᱤᱰᱤᱭᱳ ᱵᱷᱤᱭᱩᱡᱽ ᱨᱮᱝᱠ ᱢᱮᱱᱟᱜᱼᱟ 44,962᱾ ᱟᱨ ᱱᱚᱣᱟ ᱠᱟᱱᱴᱨᱤ ᱨᱮᱝᱠ ᱠᱚ ᱮᱢ ᱠᱟᱣᱟᱜ ᱠᱚᱣᱟ 11,678᱾ ᱟᱨ ᱱᱚᱰᱮ ᱢᱤᱭᱩᱡᱤᱠ ᱨᱮᱝᱠ ᱠᱚ ᱮᱢ ᱠᱟᱣᱟᱜ ᱠᱚᱣᱟ 12,453᱾ ᱛᱚ ᱡᱚᱛᱚ ᱱᱚᱰᱮ ᱵᱚᱱ ᱧᱮᱞ ᱠᱮᱫᱟ᱾ ᱟᱵ ᱱᱤᱛᱚᱜ ᱵᱚᱱ ᱵᱟᱲᱟᱭᱟ ᱱᱚᱣᱟ ᱪᱮᱱᱮᱞ ᱨᱮᱱᱟᱜ ᱟᱨᱱᱤᱝ ᱛᱤᱱᱟᱹᱜ ᱦᱩᱭᱩᱜ ᱠᱟᱱᱟ᱾ ᱱᱚᱣᱟ ᱪᱮᱱᱮᱞ ᱨᱮᱱᱟᱜ ᱟᱨᱱᱤᱝ ᱛᱤᱱᱟᱹᱜ ᱦᱩᱭᱩᱜ ᱠᱟᱱᱟ, ᱢᱤᱫ ᱢᱟᱹᱦᱱᱟᱹ ᱨᱮ ᱱᱚᱣᱟ ᱪᱮᱱᱮᱞ ᱛᱤᱱᱟᱹᱜ ᱯᱚᱭᱥᱟᱭ ᱠᱟᱹᱢᱤᱭᱮᱫᱟ᱾ ᱛᱚ ᱱᱚᱣᱟ ᱪᱮᱱᱮᱞ ᱨᱮᱱᱟᱜ ᱟᱨᱱᱤᱝ ᱡᱟᱦᱟᱸ ᱱᱚᱰᱮ ᱢᱮᱱᱟᱜᱼᱟ, ᱢᱤᱱᱤᱢᱟᱢ ᱟᱨᱱᱤᱝ ᱮ ᱞᱟᱹᱭᱮᱫᱟ 903 ᱰᱚᱞᱟᱨ᱾ ᱟᱨ ᱟᱯᱮ ᱦᱟᱱᱟ ᱨᱤᱧ ᱞᱟᱹᱭᱟᱫ ᱯᱮ ᱛᱟᱦᱮᱸᱫ ᱠᱤ 1 ᱰᱚᱞᱟᱨ ᱨᱮ 70 ᱨᱩᱯᱤᱭᱟ ᱦᱩᱭᱩᱜ ᱠᱟᱱᱟ, ᱛᱚ 100 ᱰᱚᱞᱟᱨ ᱨᱮ 7,000 ᱦᱩᱭᱩᱜ ᱠᱟᱱᱟ᱾ ᱛᱚ ᱱᱚᱣᱟ ᱨᱮ 900 ᱢᱮᱱᱟᱜ ᱠᱷᱟᱱ ᱢᱚᱛᱞᱚᱵ 63,000 ᱟᱥᱯᱟᱥ, 63,000 ᱟᱥᱯᱟᱥ ᱱᱚᱣᱟ ᱪᱮᱱᱮᱞ ᱠᱚᱢ ᱥᱮ ᱠᱚᱢ ᱱᱚᱣᱟ ᱪᱮᱱᱮᱞ ᱨᱮᱭᱟᱜ ᱠᱟᱢᱟᱭ ᱢᱮᱱᱟᱜᱼᱟ᱾ ᱟᱨ ᱨᱟᱢᱮᱥᱣᱚᱨ ᱯᱨᱚᱰᱟᱠᱥᱚᱱ ᱨᱮᱭᱟᱜ ᱫᱚ ᱱᱚᱣᱟ ᱠᱷᱚᱱ ᱠᱟᱹᱦᱤ ᱡᱟᱫᱟ ᱜᱮ ᱛᱟᱦᱮᱸ ᱞᱮᱱᱟ, ᱟᱯᱮ ᱡᱚᱛᱚ ᱯᱮ ᱧᱮᱞ ᱞᱮᱫ ᱜᱮᱭᱟ, 70,000 ᱠᱮ ᱟᱥᱯᱟᱥ ᱚᱱᱟ ᱦᱤᱡᱩᱜ ᱠᱟᱱ ᱛᱟᱦᱮᱱᱟ᱾ ᱟᱨ ᱱᱚᱣᱟ ᱫᱚ ᱢᱮᱠᱥᱤᱢᱟᱢ ᱡᱟᱦᱟᱸ ᱛᱤᱱᱟᱹᱜ ᱠᱟᱢᱟᱣ ᱫᱟᱲᱮᱭᱟᱜᱼᱟ, ᱛᱚ ᱚᱱᱟ ᱫᱚ ᱠᱟᱱᱟ 14.4K, ᱢᱚᱛᱞᱚᱵ ᱤᱱᱟᱹᱜ ᱰᱚᱞᱟᱨ᱾ ᱛᱚ ᱱᱚᱣᱟ ᱜᱩᱱᱟᱹ ᱠᱟᱛᱮ ᱯᱮ ᱩᱰᱩᱠ ᱫᱟᱲᱮᱭᱟᱜ ᱛᱟᱵᱚᱱᱟ ᱛᱤᱱᱟᱹᱜ ᱯᱚᱭᱥᱟ ᱱᱚᱣᱟᱭ ᱠᱟᱹᱢᱤᱭᱮᱫᱟ᱾ ᱢᱟᱱᱛᱷᱞᱤ ᱤᱱᱠᱟᱢ ᱨᱮᱭᱟᱜ ᱵᱚᱱ ᱠᱟᱛᱷᱟ ᱠᱮᱫᱟ, ᱱᱤᱛᱚᱜ ᱫᱚᱵᱚᱱ ᱠᱟᱛᱷᱟᱭᱟ ᱴᱳᱴᱟᱞ ᱥᱟᱞ ᱨᱮ ᱛᱤᱱᱟᱹᱜ ᱯᱚᱭᱥᱟᱭ ᱠᱟᱢᱟᱣ ᱫᱟᱲᱮᱭᱟᱜᱼᱟ ᱱᱚᱣᱟ ᱪᱮᱱᱮᱞ᱾ ᱛᱚ ᱱᱚᱣᱟ ᱪᱮᱱᱮᱞ ᱨᱮᱭᱟᱜ ᱴᱳᱴᱟᱞ ᱢᱚᱛᱞᱚᱵ ᱠᱚᱢ ᱥᱮ ᱠᱚᱢ ᱡᱟᱦᱟᱸ ᱞᱮᱠᱟ ᱜᱮ ᱵᱷᱤᱰᱤᱭᱳ ᱵᱷᱤᱭᱩᱡᱽ ᱪᱟᱞᱟᱜ, ᱚᱱᱟ ᱦᱤᱥᱟᱹᱵ ᱛᱮ ᱱᱚᱣᱟ ᱪᱮᱱᱮᱞ ᱮ ᱠᱟᱹᱢᱤ ᱫᱟᱲᱮᱭᱟᱜᱼᱟ 10.8 K᱾ ᱛᱚ 10.8 K ᱟᱯᱮ 70 ᱛᱮ ᱜᱩᱱᱟ ᱠᱟᱛᱮ ᱯᱮ ᱩᱰᱩᱠ ᱛᱟᱵᱚᱱᱟ, K ᱢᱚᱛᱞᱚᱵ ᱦᱩᱭᱩᱜ ᱠᱟᱱᱟ 1000, ᱴᱷᱤᱠ ᱥᱮ? ᱛᱚ K ᱢᱚᱛᱞᱚᱵ ᱦᱩᱭᱩᱜ ᱠᱟᱱᱟ 1000᱾ ᱛᱚ ᱱᱚᱣᱟ ᱜᱩᱱᱟ ᱠᱟᱛᱮ ᱯᱮ ᱧᱮᱞ ᱛᱟᱵᱚᱱᱟ, ᱩᱰᱩᱠ ᱛᱟᱵᱚᱱᱟ ᱯᱮ ᱟᱨ ᱯᱮ ᱵᱟᱲᱟᱭ ᱛᱟᱵᱚᱱᱟ ᱠᱤ ᱱᱚᱣᱟ ᱪᱮᱱᱮᱞ ᱨᱮᱭᱟᱜ ᱢᱟᱱᱛᱷᱞᱤ ᱭᱟ ᱛᱚ ᱟᱨᱞᱤ ᱤᱱᱠᱟᱢ ᱛᱤᱱᱟᱹᱜ ᱢᱮᱱᱟᱜᱼᱟ᱾ ᱢᱟ ᱮᱱᱠᱷᱟᱱ ᱱᱚᱣᱟ ᱵᱟᱱᱟᱨ ᱪᱮᱱᱮᱞ ᱠᱮ ᱵᱟᱨᱮ ᱛᱮᱵᱚᱱ ᱵᱟᱲᱟᱭ ᱠᱮᱫᱟ᱾ ᱛᱚᱵᱮ ᱯᱮ ᱧᱮᱞ ᱠᱮᱫ ᱛᱟᱵᱚᱱᱟ ᱵᱟᱱᱟᱨ ᱪᱮᱱᱮᱞ ᱨᱮᱭᱟᱜ ᱥᱟᱵᱥᱠᱨᱟᱭᱵᱟᱨ ᱵᱮᱥ ᱛᱤᱱᱟᱹᱜ ᱢᱮᱱᱟᱜ ᱠᱚᱣᱟ ᱟᱨ ᱪᱮᱫ ᱞᱮᱠᱟ ᱵᱟᱱᱟᱨ ᱪᱮᱱᱮᱞ ᱨᱮ ᱟᱨᱱᱤᱝ ᱦᱩᱭᱩᱜ ᱠᱟᱱᱟ, ᱚᱠᱟᱴᱟᱜ ᱪᱮᱱᱮᱞ ᱨᱮ ᱟᱨᱱᱤᱝ ᱡᱟᱫᱟ ᱢᱮᱱᱟᱜᱼᱟ ᱭᱟ ᱚᱠᱟᱴᱟᱜ ᱪᱮᱱᱮᱞ ᱨᱮ ᱥᱟᱵᱥᱠᱨᱟᱭᱵᱟᱨ ᱡᱟᱫᱟ ᱢᱮᱱᱟᱜ ᱠᱚᱣᱟ, ᱡᱚᱛᱚ ᱪᱤᱡᱽ ᱯᱮ ᱵᱟᱲᱟᱭ ᱪᱩᱠᱟᱹᱣ ᱠᱮᱫᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱵᱚᱱ ᱠᱟᱛᱷᱟᱭᱮᱫᱟ᱾ ᱧᱟᱯᱟᱢ ᱠᱟᱱᱟ ᱵᱚᱱ ᱢᱤᱫᱴᱮᱡ ᱟᱨᱦᱚᱸ ᱱᱚᱝᱠᱟ ᱜᱮ ᱥᱟᱱᱛᱷᱟᱞᱤ ᱵᱷᱤᱰᱤᱭᱳ ᱟᱯᱮ ᱠᱚ ᱞᱟᱹᱜᱤᱫ ᱱᱚᱞᱮᱡᱮᱵᱚᱞ ᱵᱷᱤᱰᱤᱭᱳ ᱞᱟᱹᱜᱤᱫ ᱤᱧ ᱦᱤᱡᱩᱜ ᱠᱟᱱᱟ᱾ ᱢᱟ ᱮᱱᱠᱷᱟᱱ ᱡᱚᱦᱟᱨ᱾